ᱛᱮᱦᱮᱧᱟᱜ ᱜᱟᱭᱟᱱ ᱡᱟᱫᱚ ᱯᱩᱴᱠᱟᱹᱨ᱾ ᱚᱞ ᱟᱠᱟᱫᱟᱭ ᱵᱟᱫᱚᱞ ᱦᱮᱢᱵᱽᱨᱚᱢ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱡᱟᱫᱚ ᱯᱩᱴᱠᱟᱹᱨ᱾ ᱩᱱᱤ ᱛᱚ ᱢᱤᱫᱴᱮᱱ ᱥᱟᱱᱛᱟᱲ ᱵᱚᱭᱦᱟ ᱱᱚᱣᱟ ᱦᱟᱺᱰᱤ ᱜᱚᱫᱟᱢ ᱥᱮᱫ ᱜᱮᱭ ᱦᱤᱡᱩᱜ ᱠᱟᱱᱟ᱾ ᱱᱚᱣᱟ ᱟᱛᱳ ᱟᱨ ᱫᱷᱟᱨᱟ ᱫᱷᱟᱨᱤ ᱟᱛᱳ ᱨᱮᱱᱟᱜ ᱜᱚᱡ ᱜᱩᱨ ᱠᱷᱚᱵᱚᱨ ᱛᱚ ᱧᱟᱢᱚᱜᱼᱟ᱾ ᱛᱚᱵᱮ ᱠᱟᱹᱡ ᱠᱷᱚᱨᱪᱟᱭ ᱦᱩᱭᱩᱜ ᱛᱤᱧᱟᱹ᱾ ᱦᱟᱯᱮᱧ ᱨᱚᱲ ᱞᱮᱜᱮ᱾ ᱡᱚᱦᱟᱨ ᱵᱚᱭᱦᱟ, ᱡᱚᱦᱟᱨ᱾ ᱡᱚᱦᱟᱨ᱾ ᱵᱟᱝ, ᱵᱟᱝ, ᱵᱟᱹᱧ ᱩᱨᱩᱢ ᱫᱟᱲᱮᱭᱟᱫ ᱢᱮᱭᱟ᱾ ᱳ, ᱟᱫᱚᱢ ᱦᱤᱲᱤᱧ ᱜᱚᱫ ᱠᱤᱫᱤᱧᱟ᱾ ᱤᱧ ᱫᱚ ᱥᱩᱱᱟᱹᱨᱟᱢ, ᱥᱩᱱᱟᱹᱨᱟᱢ ᱡᱟᱫᱩ ᱯᱟᱹᱴᱠᱟᱹᱨ᱾ ᱳ᱾ ᱦᱟᱱᱮ ᱛᱚ, ᱮᱱ ᱦᱤᱞᱳᱜ ᱱᱚᱣᱟ ᱦᱟᱺᱰᱤ ᱜᱚᱫᱟᱢ ᱨᱮᱜᱮ ᱯᱟᱱᱛᱮ ᱠᱟᱛᱮ ᱠᱚᱰᱚᱡ ᱠᱚᱰᱚᱡ ᱞᱟᱝ ᱥᱚᱞᱚᱝ ᱠᱮᱫᱟ᱾ ᱫᱤᱥᱟᱹ ᱵᱟᱹᱱᱩᱜᱼᱟ? ᱦᱮᱸ, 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 ᱴᱷᱤᱠ ᱜᱤᱧ ᱫᱤᱥᱟᱹᱭᱮᱫᱟ ᱱᱤᱛ ᱫᱚ᱾ ᱛᱚᱵᱮ ᱵᱷᱟᱹᱭ, ᱟᱢᱟᱜ ᱧᱩᱛᱩᱢ ᱫᱚᱧ ᱦᱤᱲᱤᱧ ᱜᱚᱫ ᱮᱫ ᱫᱚ᱾ ᱤᱧ ᱫᱚ ᱯᱟᱸᱪᱩ ᱥᱟᱱᱛᱟᱲ᱾ ᱢᱟᱱᱮ ᱠᱟᱛᱷᱟ ᱦᱩᱭᱩᱜ ᱠᱟᱱᱟ ᱯᱟᱸᱪᱩ ᱥᱚᱨᱮᱱ᱾ ᱠᱟᱫᱟᱢᱰᱤᱦᱟᱹ ᱟᱛᱩ ᱨᱮᱱ ᱥᱟᱱᱛᱟᱲ᱾ ᱠᱟᱫᱟᱢᱰᱤᱦᱟᱹ? ᱦᱳᱭ, ᱦᱳᱭ, ᱦᱳᱭ᱾ ᱱᱤᱛ ᱮᱱᱟᱹᱧ ᱫᱤᱥᱟᱹ ᱠᱮᱫᱟ᱾ ᱦᱮᱸ, ᱪᱚᱞᱚ, ᱞᱟᱦᱟ ᱛᱟᱞᱟᱝ ᱢᱮ᱾ ᱪᱚ, ᱪᱚ, ᱪᱚ᱾ ᱦᱟᱺᱰᱤ ᱜᱚᱫᱟᱢ ᱨᱮᱱᱟᱜ ᱪᱤᱠᱟᱹᱲ ᱯᱤᱸᱰᱟᱹ ᱥᱮᱫ ᱧᱩ ᱧᱩ ᱛᱮᱞᱟᱝ ᱨᱚᱯᱚᱲᱟ᱾ ᱳ, ᱟᱨ ᱛᱮᱦᱮᱧ ᱫᱚ ᱵᱚᱭᱦᱟ ᱤᱧᱟᱹᱜ ᱠᱷᱚᱨᱪᱟ᱾ ᱡᱟ ᱞᱟᱜᱟᱜᱼᱟ, ᱪᱚᱞᱚ, ᱦᱟᱺᱰᱤ ᱟᱨ ᱱᱟᱯᱟᱭ ᱪᱟᱴᱤᱧ ᱤᱫᱤᱭᱮᱫ ᱛᱟᱞᱟᱝᱟ ᱱᱟᱦᱟᱜ᱾ ᱛᱚᱵᱮ ᱢᱟ ᱟᱹᱰᱤ ᱜᱮ ᱡᱩᱛᱩᱜ᱾ ᱛᱮᱦᱮᱧ ᱫᱚ ᱤᱧᱟᱹᱜ ᱱᱚᱣᱟ ᱢᱚᱞᱚᱝ ᱵᱮᱡᱟᱭ ᱱᱟᱯᱟᱭ ᱟᱴᱠᱟᱨᱚᱜ ᱠᱟᱱᱟ᱾ ᱢᱟᱱᱮ ᱠᱟᱛᱷᱟ ᱫᱚ ᱦᱩᱭᱩᱜ ᱠᱟᱱᱟ, ᱛᱟᱠ ᱵᱩᱡᱷᱟᱹᱣ ᱠᱟᱛᱮ ᱛᱮᱦᱮᱧ ᱫᱚ ᱤᱧ ᱵᱟᱹᱦᱩᱣᱟᱜ ᱠᱚᱲᱯᱟ ᱴᱟᱠᱟᱧ ᱥᱟᱦᱟᱣ ᱟᱠᱟᱫᱟ᱾ ᱟᱨ ᱜᱚᱫᱟᱢ ᱥᱮᱫ ᱦᱤᱡᱩᱜ ᱚᱠᱛᱚ ᱟᱹᱰᱤ ᱩᱫᱟᱹᱨ ᱢᱚᱱᱮᱛᱮ 10 ᱴᱟᱠᱟᱭ ᱪᱩᱯᱩᱫ ᱟᱹᱫᱤᱧ ᱛᱮ ᱫᱩᱞᱟᱹᱲ ᱥᱟᱞᱟᱜ ᱮ ᱢᱮᱛᱟᱫᱤᱧᱟᱹ, "ᱮ ᱜᱳ, ᱱᱚᱣᱟᱛᱮ ᱛᱮᱦᱮᱧ ᱫᱚ ᱧᱩᱭ ᱛᱟᱞᱟᱝ ᱢᱮ, ᱛᱚᱵᱮ ᱜᱚᱞᱴᱷᱟᱣ ᱵᱷᱤᱸᱫᱟᱹᱲᱚᱜ ᱞᱮᱠᱟ ᱫᱚ ᱟᱞᱚᱢ ᱧᱩᱭᱟ᱾" ᱟᱨ ᱱᱚᱰᱮ ᱦᱮᱡ ᱠᱟᱛᱮ ᱪᱮᱫ ᱤᱧ ᱧᱮᱞ ᱠᱮᱫᱟ? ᱵᱤᱱᱟᱹ ᱯᱚᱭᱥᱟ ᱛᱮ᱾ ᱪᱟᱸᱫᱚ ᱵᱚᱸᱜᱟ, ᱜᱚᱰ ᱟᱛᱟᱝ ᱛᱤᱧ ᱢᱮ, ᱥᱟᱹᱨᱤ ᱜᱮ ᱟᱢ ᱫᱚ ᱢᱮᱱᱟᱢᱟ᱾ ᱪᱮᱞᱮ ᱵᱚᱭᱦᱟ, ᱪᱚᱴ ᱪᱟᱸᱫᱚ ᱫᱚᱢᱮᱢ ᱡᱚᱦᱟᱨᱟᱭ ᱠᱟᱱ ᱫᱚ᱾ ᱟᱫᱚ ᱵᱟᱢ ᱡᱚᱦᱟᱨᱟ? ᱩᱱᱤ ᱜᱮᱛᱚ ᱥᱟᱱᱟᱢᱤᱡ ᱠᱟᱱᱟᱭ᱾ ᱟᱹᱰᱤ ᱥᱟᱹᱨᱤ ᱠᱟᱛᱷᱟᱢ ᱞᱟᱹᱭ ᱟᱠᱟᱫᱟ᱾ ᱫᱮᱱ ᱦᱳ, ᱱᱚᱛᱮ ᱵᱟᱨ ᱜᱞᱟᱥ ᱜᱟᱱ᱾ ᱟᱫᱚ ᱞᱟᱝ ᱮᱦᱚᱵ ᱞᱮᱜᱮ᱾ ᱱᱟᱯᱟᱭ ᱠᱟᱹᱢᱤ ᱚᱠᱛᱚ ᱱᱟᱹᱯᱤᱛ ᱥᱩᱥᱟᱹᱨ ᱠᱟᱜ ᱜᱮ ᱵᱩᱜᱤᱭᱟ᱾ ᱮᱠᱟᱞ ᱥᱟᱹᱨᱤ ᱠᱟᱛᱷᱟ᱾ ᱟᱞᱟᱝ ᱦᱚᱸ ᱢᱤᱫ ᱞᱮᱠᱟᱱ ᱥᱩᱥᱟᱹᱨᱤᱭᱟᱹ᱾ ᱦᱟᱺᱰᱤ ᱧᱩ ᱠᱟᱛᱮᱫ ᱦᱟᱺᱰᱤ ᱦᱟᱲᱟᱢᱟᱜ ᱞᱟᱝ ᱥᱩᱥᱟᱹᱨ ᱮᱫᱟ᱾ ᱦᱮᱸ, ᱦᱮᱸ, ᱦᱮᱸ ᱫᱟᱫᱟ, ᱟᱢᱟᱜ ᱚᱱᱟ ᱩᱱ ᱢᱟᱨᱟᱝ ᱜᱷᱮᱸᱴ ᱨᱮᱫᱚ ᱪᱮᱫ ᱢᱮᱱᱟᱜᱼᱟ? ᱱᱚᱣᱟ ᱨᱮᱫᱚ ᱚᱭᱳᱱᱟᱜ ᱢᱮᱱᱟᱜᱼᱟ᱾ ᱨᱟᱵᱟᱝ ᱫᱤᱱ ᱚᱠᱚᱭᱟᱜ ᱫᱚ ᱛᱤᱱᱟᱹᱜ ᱠᱟᱱᱛᱷᱟ ᱢᱮᱱᱟᱜ ᱛᱟᱭ ᱛᱮᱭ ᱮᱢᱟᱢᱟ? ᱴᱷᱤᱠ ᱜᱮᱢ ᱞᱟᱹᱭ ᱟᱠᱟᱫᱟ᱾ ᱦᱮ, ᱯᱟᱸᱪᱩ ᱵᱚᱠᱚᱧ, ᱢᱟ, ᱢᱟ, ᱟᱢᱜᱮ ᱵᱚᱸᱜᱟ ᱵᱩᱨᱩᱭ ᱛᱮ ᱯᱳᱭᱞᱳ ᱮᱦᱚᱵ ᱢᱮ᱾ ᱦᱳᱭ ᱫᱟᱫᱟ, ᱮᱦᱚᱵ ᱤᱫᱟᱹᱧ᱾ ᱟᱦ! ᱱᱚᱣᱟ ᱦᱟᱺᱰᱤ ᱵᱮᱡᱟᱭ ᱥᱤᱵᱤᱞᱟ᱾ ᱱᱚᱣᱟ ᱪᱟᱴ ᱫᱚ ᱥᱤᱢᱟᱜ ᱵᱚᱦᱚᱜ ᱞᱟᱡ ᱠᱟᱴᱟᱣ ᱟᱛᱮ ᱞᱮᱴᱚ ᱦᱩᱭ ᱟᱠᱟᱱᱟ᱾ ᱫᱚᱢᱮ ᱵᱷᱟᱜᱮ᱾ ᱢᱟᱱᱮ ᱠᱟᱛᱷᱟ ᱫᱚ ᱦᱩᱭᱩᱜ ᱠᱟᱱᱟ, ᱤᱧ ᱫᱚ ᱱᱮᱣᱛᱟ ᱟᱠᱟᱫᱤᱧ ᱢᱟᱨᱟᱝ ᱯᱮᱲᱟ ᱞᱮᱠᱟᱜᱤᱧ ᱟᱹᱭᱠᱟᱹᱣ ᱮᱫᱟ᱾ ᱤᱧ ᱦᱚᱧ ᱮᱦᱚᱵ ᱞᱮᱜᱮ᱾ ᱟᱦ, ᱡᱤᱣᱤ ᱢᱚᱱᱮ ᱨᱮᱭᱟᱲᱮᱱ ᱞᱮᱠᱟᱧ ᱟᱹᱭᱠᱟᱹᱣ ᱠᱮᱫᱟ᱾ ᱦᱟᱺᱰᱤ ᱦᱟᱲᱟᱢ ᱥᱟᱱᱛᱟᱲᱟᱜ ᱢᱚᱱᱮ ᱠᱟᱛᱷᱟ ᱫᱚᱭ ᱟᱹᱭᱠᱟᱹᱣ ᱜᱮᱭᱟ᱾ ᱮ ᱵᱚᱠᱚᱧ, ᱱᱚᱣᱟ ᱟᱛᱳ ᱟᱨ ᱫᱷᱟᱨᱟᱫᱷᱟᱨᱤ ᱟᱛᱳ ᱨᱮᱭᱟᱜ ᱠᱷᱚᱵᱚᱨ, ᱢᱮᱱᱮᱠ ᱜᱚᱡ ᱜᱩᱨ ᱠᱚ ᱵᱟᱝ ᱦᱩᱭ ᱟᱠᱟᱱᱟ ᱛᱚ? ᱦᱟᱯᱮ ᱫᱟᱫᱟ, ᱠᱟᱹᱡ ᱤᱧ ᱥᱚᱞᱚᱝ ᱞᱮᱜᱮ᱾ ᱟᱦ, ᱱᱚᱣᱟ ᱦᱟᱺᱰᱤ ᱫᱚᱢᱮ ᱨᱟᱹᱜᱤᱭᱟ᱾ ᱦᱮᱸ, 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 ᱦᱮᱸ ᱫᱟᱫᱟ, ᱡᱟᱦᱟᱸᱢ ᱠᱩᱞᱤᱧ ᱠᱟᱱ ᱛᱟᱦᱮᱸᱫ᱾ ᱟᱞᱚᱢ ᱞᱟᱹᱭᱟ ᱫᱟᱫᱟ, ᱩᱱᱤ ᱢᱟᱹᱡᱷᱤ ᱵᱩᱰᱷᱤ ᱫᱚᱢᱮᱭ ᱯᱟᱲᱟᱣ ᱞᱮᱱᱟ᱾ ᱟᱨ ᱟᱠᱷᱟᱱ ᱦᱤᱞᱳᱜ ᱵᱷᱳᱨ ᱛᱮᱭ ᱵᱚᱸᱜᱟᱭᱮᱱᱟ᱾ ᱢᱟᱱᱮ ᱠᱟᱛᱷᱟ ᱫᱚ ᱦᱩᱭᱩᱜ ᱠᱟᱱᱟ᱾ ᱳᱭ, ᱵᱩᱡᱷᱟᱹᱣ ᱠᱤᱫᱟᱹᱧ᱾ ᱟᱫᱚ ᱚᱠᱚᱭ ᱠᱚᱭ ᱵᱟᱹᱜᱤ ᱦᱚᱴᱚᱣᱟᱫ ᱠᱚᱣᱟ? ᱤᱧ ᱫᱚ ᱯᱟᱸᱪᱩ ᱥᱟᱱᱛᱟᱲ, ᱡᱷᱚᱛᱚ ᱠᱷᱚᱵᱚᱨᱤᱧ ᱵᱟᱲᱟᱭᱟ᱾ ᱥᱟᱹᱨᱤ ᱵᱮᱜᱚᱨ ᱮᱲᱮ ᱫᱚ ᱵᱟᱹᱧ ᱞᱟᱹᱭᱟ᱾ ᱢᱟᱱᱮ ᱠᱟᱛᱷᱟ ᱫᱚ ᱦᱩᱭᱩᱜ ᱠᱟᱱᱟ, ᱢᱟᱹᱡᱷᱤ ᱫᱚ ᱦᱟᱲᱟᱢ ᱟᱹᱲᱭᱟᱹ ᱞᱮᱠᱟ ᱱᱤᱛ ᱦᱚᱸ ᱢᱮᱱᱟᱭᱟ᱾ ᱵᱟᱨᱭᱟ ᱦᱚᱯᱚᱱ ᱮᱨᱟᱛ ᱜᱚᱝ ᱟᱠᱟᱫ ᱠᱤᱱᱟᱭ᱾ ᱢᱟᱨᱟᱝ ᱠᱚᱲᱟ ᱦᱚᱸᱭ ᱵᱟᱹᱦᱩ ᱠᱟᱣᱫᱮᱭᱟ᱾ ᱟᱨ ᱦᱩᱰᱤᱧ ᱠᱚᱲᱟ ᱫᱚᱭ ᱱᱟᱵᱟᱞᱚᱠ ᱜᱮᱭᱟ᱾ ᱢᱟ, ᱢᱟ, ᱚᱱᱟ ᱫᱚ ᱧᱩ ᱪᱟᱵᱟᱭ ᱛᱟᱞᱟᱝ ᱢᱮ᱾ ᱵᱩᱞ ᱫᱚ ᱠᱤᱱᱛᱩ ᱟᱞᱚᱢ ᱵᱩᱞᱩᱜᱼᱟ᱾ ᱦᱳᱭ ᱫᱟᱫᱟ, ᱯᱟᱹᱪᱩ ᱥᱟᱱᱛᱟᱲ ᱯᱟᱹᱣᱨᱟᱹ ᱦᱟᱺᱰᱤ ᱧᱩᱭ ᱨᱮᱦᱚᱸ ᱟᱨ ᱦᱟᱸᱰᱮ ᱱᱟᱰᱮ ᱜᱷᱚᱞᱴᱟᱜ ᱨᱮᱦᱚᱸ ᱢᱟᱛᱟᱞ ᱫᱚᱭ ᱵᱟᱝ ᱠᱟᱱᱟ᱾ ᱢᱟᱱᱮ ᱠᱟᱛᱷᱟ ᱫᱚ᱾ ᱠᱟᱛᱷᱟ ᱫᱚ ᱢᱟᱛᱟᱞ ᱫᱚ ᱵᱟᱝ ᱠᱟᱱᱟ, ᱛᱚᱵᱮᱢ ᱜᱷᱚᱞᱴᱟᱣᱮᱱ ᱫᱚ᱾ ᱵᱟᱝ, ᱟᱫᱚᱧ ᱛᱟᱲᱟᱢ ᱞᱮᱜᱮ᱾ ᱩᱱᱤ ᱛᱚ ᱢᱤᱫᱴᱮᱱ ᱥᱟᱱᱛᱟᱲ ᱠᱩᱲᱤ ᱦᱚᱯᱚᱱ ᱱᱚᱛᱮ ᱜᱮᱭ ᱦᱤᱡᱩᱜ ᱠᱟᱱᱟ᱾ ᱦᱟᱯᱮ, ᱩᱱᱤ ᱴᱷᱮᱱ ᱠᱷᱚᱱᱟᱜ ᱦᱚᱸ ᱠᱷᱚᱵᱚᱨ ᱦᱟᱛᱟᱣ ᱦᱩᱭ ᱞᱮᱱ ᱜᱮ᱾ ᱮ ᱯᱮᱲᱟ ᱢᱟᱹᱭ, ᱦᱟᱯᱮ, ᱦᱟᱯᱮ ᱛᱤᱸᱜᱩ ᱞᱮᱱ ᱢᱮᱥᱮ᱾ ᱦᱳᱭ ᱯᱮᱲᱟ ᱵᱟᱹᱵᱩ, ᱢᱟ ᱞᱟᱹᱭ ᱢᱮ, ᱪᱮᱫ ᱮᱢ ᱞᱟᱹᱭ ᱮᱫᱟ? ᱚᱠᱟ ᱠᱷᱚᱱᱮᱢ ᱦᱤᱡᱩᱜ ᱠᱟᱱᱟ? ᱤᱧ ᱫᱚ ᱦᱟᱱᱮ ᱦᱟᱱᱟ ᱵᱟᱨᱩᱰᱤ ᱯᱟᱨᱚᱢ ᱥᱚᱜᱮᱰᱤ ᱠᱷᱚᱱᱤᱧ ᱦᱤᱡᱩᱜ ᱠᱟᱱᱟ᱾ ᱜᱚᱡ ᱜᱩᱨ ᱠᱷᱚᱵᱚᱨ ᱟᱸᱡᱚᱢ ᱠᱟᱛᱮᱧ ᱦᱤᱡᱩᱜ ᱠᱟᱱᱟ᱾ ᱱᱚᱛᱮ ᱨᱮ ᱯᱮᱲᱟ ᱢᱮᱱᱟᱜ ᱠᱚᱣᱟ, ᱛᱚᱵᱮ ᱫᱚᱢᱮ ᱥᱩᱨ ᱯᱮᱲᱟ ᱫᱚ ᱵᱟᱝ᱾ ᱜᱚᱡ ᱜᱩᱨ ᱠᱷᱚᱵᱚᱨ ᱦᱟᱛᱟᱣ ᱛᱚ ᱦᱤᱡᱩᱜ ᱜᱮ ᱦᱩᱭᱩᱜᱼᱟ, ᱚᱱᱟ ᱛᱮᱜᱮᱧ ᱦᱮᱡ ᱮᱱᱟ᱾ ᱳ ᱦᱟᱭ, ᱟᱞᱚᱢ ᱞᱟᱹᱭᱟ ᱵᱟᱹᱵᱩ, ᱟᱞᱮ ᱱᱚᱣᱟ ᱥᱩᱨ ᱥᱩᱯᱩᱨ ᱵᱟᱱᱟᱨ ᱟᱛᱳ ᱨᱮᱜᱮ ᱜᱚᱡ ᱠᱷᱚᱵᱚᱨ ᱫᱚ ᱢᱮᱱᱟᱜᱼᱟ᱾ ᱟᱞᱮ ᱟᱛᱳ ᱨᱤᱱᱤᱡ ᱢᱟᱹᱡᱷᱤ ᱵᱩᱰᱷᱤ ᱟᱠᱷᱟᱱ ᱦᱤᱞᱳᱜ ᱵᱷᱳᱨ ᱛᱮᱭ ᱞᱟᱦᱟᱭᱮᱱᱟ ᱪᱮᱛᱟᱱ ᱫᱤᱥᱚᱢ ᱛᱮ, ᱟᱨ ᱦᱟᱱᱟ ᱪᱳᱰᱰᱚ ᱜᱷᱩᱴᱩ ᱨᱮᱱ ᱯᱚᱴᱚᱨ ᱢᱟᱛᱟᱞᱮ ᱵᱚᱸᱜᱟ ᱛᱟᱞᱟᱭᱮᱱᱟ᱾ ᱫᱚᱢᱮᱭ ᱧᱩᱭ ᱛᱟᱦᱮᱸᱫ ᱛᱚ᱾ ᱟᱫᱚ ᱚᱠᱚᱭ ᱠᱚᱭ ᱵᱟᱹᱜᱤ ᱦᱚᱴᱚᱣᱟᱫ ᱠᱚᱣᱟ? ᱢᱟᱱᱮ, ᱚᱸᱰᱮ ᱜᱤᱧ ᱥᱮᱱᱚᱜ ᱠᱟᱱᱟ ᱛᱚ᱾ ᱮᱨᱟᱛ ᱛᱮᱫ ᱫᱚᱭ ᱫᱟᱲ ᱢᱟᱠᱟᱲ ᱜᱮᱭᱟ᱾ ᱯᱚᱴᱚᱨ ᱮᱸᱜᱟᱛ ᱢᱮᱱᱟᱭᱟ, ᱟᱯᱟᱛ ᱫᱚ ᱵᱟᱹᱱᱩᱜ ᱜᱮᱭᱟ᱾ ᱵᱟᱨᱭᱟ ᱠᱩᱲᱤ ᱢᱮᱱᱟᱜ ᱠᱤᱱᱟ ᱰᱟᱺᱜᱩᱣᱟᱹ ᱛᱮ᱾ ᱟᱯᱟᱛᱮ ᱢᱟᱛᱟᱞ ᱜᱮ ᱠᱷᱟᱹᱛᱤᱨ ᱢᱟᱨᱟᱝ ᱠᱩᱲᱤᱭᱟᱜ ᱧᱮᱞ ᱧᱮᱯᱮᱞ ᱠᱟᱛᱮ ᱵᱟᱯᱞᱟ ᱵᱷᱟᱸᱜᱚᱲ ᱮᱱᱟ᱾ ᱟᱨ ᱦᱩᱰᱤᱧᱤᱡ ᱫᱚ ᱦᱩᱰᱤᱧ ᱜᱮᱭᱟᱭ᱾ ᱢᱟ ᱛᱟᱦᱞᱮ ᱫᱟᱹᱭ, ᱛᱟᱲᱟᱢ ᱞᱮᱜᱤᱧ, ᱟᱨᱦᱚᱸ ᱨᱩᱣᱟᱹᱲ ᱦᱩᱭᱩᱜ ᱛᱤᱧᱟᱹ ᱱᱟᱦᱟᱜ᱾ ᱦᱳᱭ ᱯᱮᱲᱟ ᱵᱟᱹᱵᱩ, ᱫᱳ ᱥᱮᱱᱚᱜ ᱢᱮ᱾ ᱟᱹᱰᱤ ᱱᱟᱯᱟᱭ, ᱟᱹᱰᱤ ᱱᱟᱯᱟᱭ, ᱵᱟᱨᱭᱟ ᱠᱷᱚᱵᱚᱨ ᱧᱟᱢ ᱮᱱᱟ᱾ ᱵᱟᱱᱟᱨ ᱛᱷᱩᱞᱤᱭᱟᱹ ᱜᱮ ᱵᱷᱟᱸᱡᱟᱝ ᱵᱷᱩᱸᱡᱩᱝ ᱠᱟᱛᱮ ᱯᱮᱨᱮᱡ ᱦᱩᱭᱩᱜᱼᱟ᱾ ᱤᱧ ᱫᱚ ᱥᱩᱱᱟᱹᱨᱟᱢ ᱡᱟᱫᱩ ᱯᱟᱹᱴᱠᱟᱹᱨ᱾ ᱟᱹᱲᱤ, ᱱᱩᱭ ᱥᱮᱛᱟ, ᱛᱚᱨ ᱵᱟᱪᱷᱟᱞᱟᱝ ᱮᱢ ᱠᱟᱛᱟᱢᱟ ᱱᱟᱦᱟᱜ᱾ ᱚᱱᱮ ᱛᱚ, ᱢᱟᱹᱡᱷᱤ ᱵᱟᱠᱷᱳᱞ ᱵᱚᱞᱚ ᱞᱮᱱ ᱜᱤᱧ᱾ ᱢᱮᱱᱤᱫᱟᱹᱧ, ᱦᱚᱯᱱᱟ ᱢᱟᱹᱡᱷᱤ ᱢᱮᱱᱟᱭᱟ? ᱤᱧ ᱜᱮ ᱠᱟᱹᱱᱟᱹᱧ᱾ ᱡᱚᱦᱟᱨ, ᱡᱚᱦᱟᱨ᱾ ᱤᱧ ᱫᱚ ᱟᱢᱤᱡ ᱚᱲᱟᱜ ᱦᱚᱲᱤᱧ ᱟᱹᱜᱩ ᱟᱠᱟᱫᱮᱭᱟ᱾ ᱚᱲᱟᱜ ᱨᱮᱱ ᱡᱷᱚᱛᱚ ᱠᱚ ᱦᱚᱦᱚ ᱟᱠᱚ ᱢᱮ ᱫᱮ᱾ ᱵᱟᱠᱷᱮᱲ ᱞᱮᱜᱤᱧ᱾ ᱡᱚᱦᱟᱨ ᱜᱚᱸᱥᱟᱭ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱡᱚᱦᱟᱨ ᱟᱛᱟᱝ ᱯᱮ᱾ ᱟᱸᱡᱚᱢ ᱯᱮ, ᱟᱭᱳ ᱦᱚᱲ, ᱫᱟᱜ ᱮᱢᱟᱭ ᱯᱮ᱾ ᱢᱩᱪᱟᱹᱫ ᱡᱤᱭᱚᱱ ᱨᱮ ᱨᱳᱜᱽ ᱛᱮ ᱫᱚᱢᱮᱭ ᱞᱚᱦᱚ ᱡᱟᱹᱨᱤ ᱞᱮᱱᱟ᱾ ᱵᱟᱹᱲᱤᱡ ᱵᱚᱸᱜᱟ ᱜᱮᱠᱚ ᱚᱱᱠᱟᱣ ᱟᱠᱟᱫᱮᱭᱟ᱾ ᱥᱮᱱᱚᱜ ᱚᱠᱛᱚ ᱟᱯᱮᱭᱟᱜ ᱛᱤ ᱛᱮ ᱫᱟᱜ ᱦᱚᱸ ᱵᱟᱝ ᱮ ᱧᱩ ᱫᱟᱲᱮ ᱟᱠᱟᱫᱟ᱾ ᱤᱧ ᱥᱟᱢᱟᱝ ᱨᱮ ᱩᱯᱮᱞ ᱠᱟᱛᱮ ᱥᱟᱱᱟᱢᱟᱜ ᱮ ᱞᱟᱹᱭ ᱠᱟᱣᱫᱤᱧᱟ᱾ ᱱᱤᱭᱟᱹ ᱜᱮ ᱟᱭᱟᱜ ᱢᱩᱪᱟᱹᱫ ᱠᱚᱭ᱾ ᱫᱮᱱ, ᱪᱳᱠᱫᱟᱱ ᱫᱚ ᱟᱹᱜᱩᱭ ᱯᱮ᱾ ᱠᱟᱸᱥᱟ ᱛᱷᱟᱹᱨᱤ, ᱴᱟᱹᱴᱭᱟᱹ, ᱜᱤᱞᱟᱥ ᱟᱨ ᱞᱚᱴᱟ ᱟᱹᱜᱩᱭ ᱛᱮ ᱫᱟᱜ ᱫᱩᱞᱟᱭ ᱯᱮ᱾ ᱡᱷᱚᱛᱚ ᱦᱚᱲ ᱜᱮ ᱫᱟᱜ ᱫᱚ ᱫᱩᱞᱟᱭ ᱯᱮ᱾ ᱮ ᱢᱟᱨᱟᱝ ᱵᱟᱹᱵᱩ, ᱵᱟᱹᱦᱩ ᱟᱨ ᱦᱚᱯᱚᱱ ᱵᱟᱹᱵᱩ, ᱛᱷᱟᱹᱨᱤ ᱵᱟᱹᱴᱤ ᱟᱨ ᱫᱟᱜ ᱟᱛᱮ ᱫᱮᱞᱟ ᱦᱤᱡᱩᱜ ᱯᱮ᱾ ᱟᱢ ᱟᱭᱳ ᱛᱟᱯᱮ ᱫᱟᱜ ᱫᱩᱞᱟᱭ ᱯᱮ᱾ ᱢᱟᱨᱟᱝ ᱵᱟᱹᱦᱩ, ᱢᱚᱬᱮ ᱥᱤᱠᱟᱹ ᱯᱚᱭᱥᱟ, ᱫᱷᱩᱵᱤ ᱜᱷᱟᱥ ᱟᱹᱜᱩ ᱠᱟᱛᱮ ᱱᱚᱣᱟ ᱛᱷᱟᱹᱨᱤ ᱨᱮ ᱫᱚᱦᱚᱭ ᱵᱤᱱ᱾ ᱵᱟᱯᱫᱷᱚᱱ, ᱢᱚᱬᱮ ᱥᱤᱠᱟᱹ ᱫᱚ ᱵᱚᱸᱜᱟ ᱦᱚᱸ ᱱᱮᱛᱟᱨ ᱫᱚ ᱵᱟᱠᱚ ᱠᱩᱥᱤᱭᱟᱜᱼᱟ᱾ 21 ᱴᱟᱠᱟ ᱛᱷᱟᱹᱨᱤ ᱨᱮ ᱫᱚᱦᱚᱭ ᱯᱮ᱾ ᱮᱥᱠᱟᱨ ᱛᱷᱟᱹᱨᱤ, ᱵᱟᱹᱴᱤ, ᱴᱟᱹᱴᱭᱟᱹ ᱫᱚ ᱵᱟᱝ, ᱟᱭᱳ ᱦᱚᱲᱟᱜ ᱜᱤᱞᱟᱹᱥ, ᱞᱚᱴᱟ ᱦᱚᱸ ᱢᱮᱱᱟᱜᱼᱟ᱾ ᱚᱱᱟ ᱦᱚᱸ ᱮᱢ ᱠᱟᱛᱟᱭ ᱯᱮ, ᱛᱚᱵᱮᱭᱮᱱᱟ ᱛᱚ ᱦᱟᱱᱟ ᱯᱩᱨᱤ ᱨᱮ ᱥᱩᱠᱛᱮᱭ ᱛᱟᱦᱮᱱᱟ᱾ ᱩᱱᱤ ᱫᱚ ᱱᱤᱛᱚᱜ ᱱᱚᱰᱮ ᱟᱯᱮ ᱥᱟᱢᱟᱝ ᱨᱮᱜᱮ ᱢᱮᱱᱟᱭᱟ, ᱢᱮᱱᱠᱷᱟᱱ ᱵᱟᱝ ᱯᱮ ᱧᱮᱞ ᱧᱟᱢᱮ ᱠᱟᱱᱟ᱾ ᱡᱷᱚᱛᱚᱭ ᱧᱮᱞᱮᱫ ᱯᱮᱭᱟ᱾ ᱫᱮ, ᱚᱱᱟ ᱠᱚ ᱮᱢ ᱠᱟᱛᱟᱭ ᱯᱮ᱾ ᱮ ᱵᱟ, ᱟᱹᱵᱤᱱ ᱞᱟᱹᱭ ᱵᱤᱱ, ᱪᱮᱫ ᱞᱤᱧ ᱪᱤᱠᱟᱹᱭᱟ? ᱫᱳᱭ, ᱚᱱᱟ ᱜᱤᱞᱟᱹᱥ, ᱞᱚᱴᱟ ᱟᱨ ᱟᱫᱣᱟ ᱪᱟᱣᱞᱮ ᱟᱹᱜᱩᱭ ᱵᱤᱱ᱾ ᱟᱢ ᱟᱭᱳᱣᱟᱜ ᱟᱥ ᱫᱚ ᱯᱩᱨᱩᱱ ᱦᱚᱪᱚᱣᱟᱱ᱾ ᱟᱨ ᱱᱚᱣᱟ ᱯᱚᱭᱥᱟ ᱤᱫᱤ ᱠᱟᱛᱮ 21 ᱴᱟᱠᱟ ᱱᱚᱣᱟ ᱛᱷᱟᱹᱨᱤ ᱨᱮ ᱫᱚᱦᱚᱭ ᱵᱤᱱ᱾ ᱵᱟᱯᱫᱷᱚᱱ, ᱛᱷᱟᱹᱨᱤ ᱨᱮ ᱡᱟᱦᱟᱸ ᱠᱚᱯᱮ ᱫᱚᱦᱚ ᱟᱠᱟᱫᱟ, ᱚᱱᱟ ᱤᱫᱤ ᱨᱩᱣᱟᱹᱲ ᱨᱮᱭᱟᱜ ᱱᱮᱭᱟᱢ ᱫᱚ ᱵᱟᱹᱱᱩᱜᱼᱟ᱾ ᱩᱱᱤᱭᱟᱜ ᱢᱚᱱᱮ ᱡᱤᱣᱤ ᱠᱷᱟᱫ ᱵᱟᱫᱟᱜᱼᱟ᱾ 21 ᱴᱟᱠᱟ ᱫᱮᱱ ᱟᱹᱜᱩᱭ ᱛᱮ ᱫᱚᱦᱚᱭ ᱯᱮ᱾ ᱫᱳᱭ, ᱞᱚᱴᱟ, ᱜᱤᱞᱟᱹᱥ ᱟᱨ ᱟᱫᱣᱟ ᱪᱟᱣᱞᱮ ᱟᱹᱜᱩ ᱜᱚᱫ ᱵᱤᱱ᱾ ᱦᱳᱭ ᱵᱟᱵᱟ, ᱱᱤᱛᱚᱜ ᱜᱮᱞᱤᱧ ᱟᱹᱜᱩᱭᱮᱫᱟ᱾ ᱵᱟᱯᱫᱷᱚᱱ, ᱟᱢ ᱫᱚ ᱟᱭᱳ ᱦᱚᱲ ᱨᱮᱱ ᱡᱤᱣᱤ ᱡᱩᱨᱤ ᱟᱨ ᱚᱲᱟᱜ ᱨᱮᱱ ᱢᱟᱨᱟᱝ ᱦᱚᱲ ᱦᱚᱸ ᱠᱟᱱᱟᱢ᱾ ᱚᱱᱟᱛᱮ ᱟᱢ ᱜᱮ ᱯᱳᱭᱞᱳ ᱫᱟᱜ ᱫᱚ ᱫᱩᱞᱟᱭ ᱢᱮ᱾ ᱦᱳᱭ ᱵᱟᱹᱵᱩ, ᱫᱩᱞ ᱤᱫᱟᱹᱧ᱾ ᱮ ᱜᱳ ᱡᱤᱣᱤ ᱡᱩᱨᱤ ᱛᱤᱧ, ᱢᱟ ᱦᱟᱱᱮ ᱫᱟᱜ ᱤᱧ ᱮᱢᱟᱢ ᱠᱟᱱᱟ᱾ ᱟᱢᱟᱜ ᱢᱚᱱᱮ ᱡᱤᱣᱤ ᱛᱤᱨᱯᱤᱫᱚᱜ ᱢᱟ ᱟᱨ ᱦᱟᱱᱟ ᱯᱩᱨᱤ ᱨᱮ ᱥᱩᱠ ᱛᱮ ᱛᱟᱦᱮᱱ ᱢᱮ ᱵᱟᱲᱮ᱾ ᱢᱟ, ᱟᱯᱮ ᱟᱫᱚ ᱢᱤᱫ ᱢᱤᱫ ᱛᱮ ᱫᱟᱜ ᱫᱩᱞᱟᱭ ᱯᱮ᱾ ᱟᱭᱳ ᱛᱟᱯᱮ ᱟᱡ ᱨᱮᱱ ᱥᱟᱫᱷᱮᱨ ᱦᱚᱯᱚᱱ ᱵᱟᱹᱵᱩ ᱞᱟᱹᱜᱤᱫ ᱫᱩᱠ ᱫᱚᱭ ᱟᱴᱠᱟᱨ ᱜᱮᱭᱟ, ᱪᱮᱫᱟᱜ ᱥᱮ ᱩᱱᱤ ᱫᱚᱭ ᱱᱟᱵᱟᱞᱚᱠ ᱜᱮᱭᱟ᱾ ᱦᱩᱰᱤᱧ ᱨᱮᱜᱮᱭ ᱵᱟᱹᱜᱤᱭᱟᱫᱮᱭᱟ᱾ ᱢᱟ ᱦᱚᱯᱚᱱ ᱵᱟᱹᱵᱩ, ᱟᱢ ᱟᱭᱳ ᱫᱟᱜ ᱫᱩᱞ ᱠᱟᱛᱮ ᱜᱚᱰᱟᱭ ᱢᱮ᱾ ᱦᱮᱸ, ᱦᱮᱸ, ᱴᱷᱤᱠ ᱦᱩᱭ ᱟᱠᱟᱱᱟ᱾ ᱫᱟᱜ ᱫᱩᱞ ᱫᱚ ᱪᱟᱵᱟᱭᱮᱱᱟ᱾ ᱱᱤᱛᱚᱜ ᱫᱚ ᱱᱟᱛᱮ ᱡᱷᱚᱛᱚ ᱠᱚ ᱦᱤᱡᱩᱜ ᱯᱮ, ᱫᱮᱱ ᱪᱤᱛᱟᱹᱨ ᱧᱮᱞ ᱞᱮᱯᱮ᱾ ᱱᱚᱜᱼᱚᱭ, ᱢᱟ ᱧᱮᱞ ᱯᱮ᱾ ᱦᱮᱸ, ᱱᱩᱭ ᱛᱚ ᱭᱩ ᱞᱮᱠᱟ ᱜᱮᱭ ᱧᱮᱞᱚᱜ ᱠᱟᱱᱟ᱾ ᱭᱩ ᱞᱮᱠᱟ ᱫᱚ ᱵᱟᱝ, ᱱᱩᱭ ᱫᱚ ᱟᱢ ᱟᱭᱳ ᱜᱮ ᱠᱟᱱᱟᱭ᱾ ᱱᱚᱣᱟ ᱫᱚ ᱞᱟᱦᱟ ᱨᱮᱭᱟᱜ ᱪᱤᱛᱟᱹᱨ᱾ ᱱᱚᱣᱟ ᱫᱚ ᱯᱟᱲᱟᱣ ᱞᱮᱱ ᱚᱠᱛᱚ ᱨᱮᱭᱟᱜ ᱠᱟᱱᱟ᱾ ᱟᱨ ᱱᱤᱭᱟᱹ ᱫᱚ ᱱᱤᱛ ᱚᱠᱛᱚ ᱨᱮᱭᱟᱜ᱾ ᱟᱵᱚ ᱛᱟᱞᱟᱨᱮ ᱛᱟᱦᱮᱸ ᱠᱟᱛᱮ ᱦᱚᱸ ᱟᱯᱮ ᱫᱚ ᱵᱟᱝ ᱯᱮ ᱧᱮᱞ ᱧᱟᱢᱮ ᱠᱟᱱᱟ᱾ ᱵᱟᱯᱫᱷᱚᱱ, ᱟᱢ ᱪᱮᱫ ᱮᱢ ᱢᱮᱢᱮᱱ ᱠᱟᱱᱟ? ᱦᱳᱭ ᱵᱟᱹᱵᱩ, ᱥᱟᱱᱟᱢᱟᱜ ᱜᱮ ᱴᱷᱤᱠ ᱜᱮᱭᱟ᱾ ᱟᱨ ᱡᱟᱦᱟᱱᱟᱜ ᱢᱮᱱᱟᱜ ᱛᱟᱭ ᱠᱷᱟᱱ ᱚᱱᱟ ᱦᱚᱸ ᱮᱢ ᱠᱟᱜ ᱯᱮ, ᱵᱟᱝᱠᱷᱟᱱ ᱫᱚᱢᱮ ᱫᱩᱠᱮ ᱧᱟᱢᱟ ᱦᱟᱸᱜ᱾ ᱢᱤᱫᱴᱟᱝ ᱦᱟᱹᱥᱞᱤ ᱟᱨ ᱜᱮᱸᱫᱟᱜ ᱢᱮᱱᱟᱜᱼᱟ᱾ ᱚᱱᱟ ᱦᱚᱸ ᱮᱢ ᱠᱟᱜ ᱯᱮ, ᱱᱤᱭᱟᱹ ᱠᱚᱜᱮ ᱛᱟᱭ ᱟᱭᱟᱜ ᱢᱩᱪᱟᱹᱫ ᱟᱸᱥ᱾ ᱦᱳᱭ, ᱟᱹᱜᱩᱭᱮᱫᱟᱞᱤᱧ᱾ ᱫᱟᱜ ᱫᱩᱞ ᱫᱚ ᱡᱚᱛᱚ ᱥᱩᱥᱟᱹᱨ ᱮᱱᱟ᱾ ᱫᱮᱞᱟ, ᱡᱩᱨᱩ ᱵᱚᱸᱜᱟᱧ ᱩᱫᱩᱜ ᱟᱯᱮ ᱜᱮ᱾ ᱜᱤᱫᱽᱨᱟᱹ ᱠᱚ, ᱢᱟ, ᱥᱩᱨ ᱧᱚᱜᱚᱜ ᱯᱮ᱾ ᱱᱩᱠᱤᱱ ᱫᱚ ᱦᱟᱸᱥ ᱦᱟᱸᱥᱤᱞ ᱪᱮᱬᱮ ᱠᱟᱱᱟ ᱠᱤᱱ, ᱩᱰᱟᱹᱜ ᱠᱟᱱᱟ ᱠᱤᱱ ᱡᱟᱞᱟᱯᱩᱨᱤ ᱨᱮ, ᱥᱤᱨᱚᱢ ᱫᱟᱸᱫᱷᱤ ᱨᱮ ᱡᱤᱨᱟᱹᱣ ᱡᱤᱨᱟᱹᱣ ᱛᱮ ᱛᱩᱠᱟᱹ ᱠᱮᱫᱟ ᱠᱤᱱ, ᱵᱤᱞᱤ ᱠᱮᱫᱟ ᱠᱤᱱ ᱢᱟᱱᱣᱟ ᱦᱚᱯᱚᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱵᱩᱥᱟᱹᱲ ᱮᱱᱟ ᱠᱤᱱ᱾ ᱢᱟᱱᱣᱟ ᱡᱚᱱᱚᱢ ᱫᱚ ᱡᱤᱭᱟᱹᱲ ᱞᱟᱹᱜᱤᱫ ᱛᱮ ᱴᱷᱟᱹᱠᱩᱨ ᱴᱷᱟᱹᱠᱱᱟᱹᱨᱟᱜ ᱟᱹᱪᱩ ᱞᱮᱠᱟᱛᱮ ᱞᱤᱴᱟᱹ ᱜᱚᱸᱥᱟᱭᱟᱜ ᱟᱹᱭᱩᱨ ᱥᱩᱛᱩᱜ ᱛᱮ ᱯᱟᱛᱟᱞᱯᱩᱨᱤ ᱠᱷᱚᱱ ᱞᱮᱸᱰᱚᱝ ᱨᱟᱡᱟ ᱫᱚ ᱦᱚᱨᱚ ᱫᱮᱭᱟ ᱨᱮ ᱦᱟᱥᱟᱭ ᱨᱟᱠᱟᱵ ᱛᱮ ᱢᱚᱧᱪᱚᱯᱩᱨᱤ ᱫᱚᱭ ᱛᱮᱭᱟᱨ ᱠᱮᱫᱟ᱾ ᱱᱩᱠᱩ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱮᱭᱟᱭ ᱠᱩᱲᱤ ᱠᱚ ᱰᱟᱦᱟᱨ ᱫᱷᱩᱲᱤ ᱨᱮ ᱠᱷᱤᱞᱰᱩ ᱠᱟᱱᱟ ᱠᱚ, ᱥᱩᱞᱟᱹᱝ ᱠᱟᱱᱟ ᱠᱚ, ᱮᱱᱮᱡ ᱠᱟᱱᱟ ᱠᱚ, ᱥᱮᱨᱮᱧ ᱠᱟᱱᱟ ᱠᱚ, ᱪᱟᱯᱟᱠᱤᱭᱟᱹ ᱵᱟᱲᱮ ᱫᱟᱨᱮ ᱨᱮ ᱡᱷᱤᱞᱳ ᱡᱷᱤᱞᱳ ᱛᱮ ᱨᱟᱹᱥᱠᱟᱹᱭᱮᱫᱟ ᱠᱚ᱾ ᱱᱩᱠᱩ ᱫᱚ ᱫᱷᱚᱨᱚᱢ ᱯᱟᱸᱡᱟ ᱠᱚ, ᱞᱤᱴᱟᱹ ᱥᱩᱠᱨᱤ ᱫᱚ ᱦᱚᱵᱚᱨ ᱠᱮᱫᱮ ᱠᱚ, ᱵᱟᱭᱫᱟ ᱢᱮᱨᱚᱢ ᱫᱚ ᱥᱩᱛᱩᱜ ᱠᱮᱫᱮ ᱠᱚ, ᱰᱟᱞᱟ ᱪᱟᱣᱞᱮ ᱫᱚ ᱥᱮᱯᱮᱧ ᱠᱟᱛᱮ ᱫᱚ ᱫᱷᱚᱨᱚᱢ ᱯᱟᱸᱡᱟ ᱨᱮ ᱛᱟᱲᱟᱢ ᱠᱮᱫᱟ ᱠᱚ᱾ ᱱᱩᱠᱩ ᱫᱚ ᱴᱩᱰᱩ ᱠᱚᱲᱟ ᱠᱚ, ᱢᱟᱹᱫᱟᱹᱲᱤᱭᱟᱹ ᱠᱚ, ᱨᱩᱨᱩ ᱠᱟᱱᱟ ᱠᱚ, ᱵᱮᱥᱨᱟ ᱠᱩᱲᱤ ᱠᱚ, ᱱᱟᱪᱚᱱᱤᱭᱟᱹ ᱠᱚ, ᱮᱱᱮᱡ ᱠᱟᱱᱟ ᱠᱚ, ᱥᱮᱨᱮᱧ ᱠᱟᱱᱟ ᱠᱚ, ᱟᱠᱷᱲᱟ ᱫᱚ ᱟᱸᱫᱳᱲ ᱠᱮᱫᱟ ᱠᱚ᱾ ᱡᱩᱨᱩ ᱵᱚᱸᱜᱟ ᱫᱚ ᱪᱟᱵᱟᱭᱮᱱᱟ ᱠᱚ, ᱡᱤᱭᱚᱱ ᱰᱟᱦᱟᱨ ᱫᱚ ᱞᱟᱦᱟ ᱪᱟᱞᱟᱜ ᱠᱟᱱ ᱢᱚᱧᱪᱚᱯᱩᱨᱤ ᱨᱮ ᱞᱤᱞᱟᱹ ᱠᱷᱤᱞᱟᱹ ᱨᱮ ᱞᱤᱴᱟᱹ ᱫᱚᱭ ᱯᱤᱴᱷᱟᱹ ᱠᱮᱫᱟ, ᱠᱟᱹᱨᱩ ᱫᱚᱭ ᱢᱟᱹᱨᱩ ᱠᱮᱫᱟ, ᱫᱟᱥᱩ ᱫᱚᱭ ᱯᱷᱟᱹᱥᱩᱲ ᱮᱱᱟ᱾ ᱵᱟᱯᱫᱷᱚᱱ ᱠᱚ, ᱢᱟ ᱮᱱᱠᱷᱟᱱ ᱛᱮᱦᱮᱧ ᱟᱫᱚᱧ ᱛᱟᱲᱟᱢ ᱞᱮᱜᱮ᱾ ᱡᱚᱦᱟᱨ᱾ ᱱᱚᱣᱟ ᱠᱚᱫᱚ ᱡᱷᱚᱛᱚ ᱛᱷᱩᱞᱤᱭᱟᱹ ᱨᱤᱧ ᱥᱟᱢᱵᱟᱣ ᱞᱮᱜᱮ᱾ ᱴᱷᱤᱠ ᱜᱮᱭᱟ, ᱢᱟ ᱛᱟᱦᱞᱮ ᱥᱟᱱᱟᱢ ᱠᱚ, ᱦᱮᱸ, ᱡᱚᱦᱟᱨ᱾ ᱛᱮᱦᱮᱧ ᱫᱚ ᱢᱚᱞᱚᱝ ᱫᱚᱢᱮ ᱵᱷᱟᱜᱮ ᱛᱤᱧᱟᱹ᱾ ᱥᱩᱨ ᱥᱩᱯᱩᱨ ᱵᱟᱨᱭᱟ ᱟᱛᱳ ᱨᱮ ᱜᱚᱡ ᱚᱲᱟᱜ, ᱢᱤᱫ ᱫᱚ ᱢᱟᱹᱡᱷᱤ ᱵᱩᱰᱷᱤ ᱟᱨ ᱢᱤᱫ ᱫᱚ ᱯᱩᱴᱩᱨ ᱢᱟᱛᱟᱞ᱾ ᱤᱧᱟᱹᱜ ᱫᱚ ᱫᱚᱢᱮ ᱱᱟᱯᱟᱭ ᱦᱩᱭᱮᱱᱟ᱾ ᱵᱟᱨᱭᱟ ᱠᱟᱸᱥᱟ ᱛᱷᱟᱹᱨᱤ, ᱵᱟᱨᱭᱟ ᱡᱟᱢᱵᱟᱴᱤ, ᱴᱟᱹᱴᱭᱟᱹ, ᱜᱮᱞᱟᱥ, ᱞᱚᱴᱟ, ᱥᱟᱶᱛᱮ ᱜᱮᱸᱫᱟᱜ, ᱦᱟᱸᱥᱞᱤ ᱟᱨ ᱪᱟᱣᱞᱮ᱾ ᱵᱟᱱᱟᱨ ᱛᱷᱩᱞᱤᱭᱟᱜ ᱜᱮ ᱦᱟᱢᱟᱞ ᱟᱠᱟᱱᱟ᱾ ᱱᱚᱣᱟ ᱠᱚᱫᱚ ᱩᱱᱤ ᱦᱟᱺᱰᱤ ᱦᱟᱲᱟᱢ ᱴᱷᱮᱱ ᱜᱤᱧ ᱟᱹᱠᱷᱨᱤᱧ ᱚᱴᱚ ᱠᱟᱜᱼᱟ᱾ ᱱᱟᱯᱟᱭ ᱜᱮ ᱜᱚᱱᱚᱝ ᱫᱚ ᱦᱟᱸᱜ ᱧᱟᱢᱚᱜᱼᱟ᱾ ᱥᱟᱱᱛᱟᱲ ᱠᱚ ᱜᱚᱡ ᱞᱮᱱᱠᱷᱟᱱ ᱩᱱᱠᱩᱣᱟᱜ ᱫᱚ ᱫᱩᱠ, ᱤᱧ ᱞᱮᱠᱟᱱ ᱡᱟᱫᱩ ᱯᱟᱹᱴᱠᱟᱹᱨᱟᱜ ᱫᱚ ᱱᱟᱯᱟᱭ ᱨᱳᱡᱽᱜᱟᱨ᱾ ᱯᱟᱸᱪᱩ ᱫᱚ ᱟᱨᱦᱚᱸ ᱚᱠᱟ ᱠᱷᱚᱱᱮ ᱦᱮᱡ ᱮᱱᱟ? ᱯᱟᱸᱪᱩ, ᱟᱢ ᱛᱟᱭᱚᱢ ᱛᱟᱭᱚᱢ ᱛᱮ ᱛᱤᱨᱮᱢ ᱦᱮᱡ ᱮᱱᱟ? ᱦᱳᱭ ᱫᱟᱫᱟ, ᱤᱧ ᱜᱮ᱾ ᱢᱟᱱᱮ ᱠᱟᱛᱷᱟ ᱦᱩᱭᱩᱜ ᱠᱟᱱᱟ, ᱤᱧ ᱫᱚ ᱯᱟᱸᱪᱩ ᱥᱟᱱᱛᱟᱲ᱾ ᱥᱟᱱᱟᱢ ᱠᱷᱚᱵᱚᱨᱤᱧ ᱫᱚᱦᱚᱭᱟ᱾ ᱵᱟᱲᱟᱭ ᱟᱠᱟᱫᱟᱹᱧ ᱟᱢ ᱜᱮ ᱡᱟᱫᱚᱵ ᱯᱟᱹᱴᱠᱟᱹᱨ ᱫᱚ᱾ ᱱᱚᱛᱮ ᱢᱟᱹᱡᱷᱤ ᱵᱩᱲᱦᱤ ᱟᱨ ᱦᱟᱱᱛᱮ ᱯᱩᱴᱩᱨ ᱢᱟᱛᱟᱞ᱾ ᱵᱟᱱᱟᱨ ᱛᱷᱩᱞᱤᱭᱟᱹ ᱚᱱᱟ ᱛᱮᱜᱮ ᱦᱟᱢᱟᱞᱮᱫ ᱢᱮᱭᱟ᱾ ᱛᱚᱵᱮ ᱦᱟᱺᱰᱤ ᱦᱟᱲᱟᱢ ᱴᱷᱮᱱ ᱫᱚ ᱵᱟᱝ, ᱦᱟᱱᱮ ᱦᱟᱱᱟ ᱯᱟᱹᱣᱨᱟᱹ ᱵᱷᱟᱹᱴᱤ ᱥᱮᱫ, ᱡᱟᱦᱟᱸ ᱨᱮ ᱟᱢᱟᱜ ᱛᱷᱩᱞᱤᱭᱟᱹ ᱨᱮᱱᱟᱜ ᱡᱤᱱᱤᱥ ᱦᱚᱸ ᱟᱹᱠᱷᱨᱤᱧᱚᱜᱼᱟ, ᱱᱟᱯᱟᱭ ᱜᱚᱱᱚᱝ ᱡᱮᱢᱚᱱ ᱧᱟᱢᱚᱜᱼᱟ, ᱚᱱᱠᱟ ᱜᱮ ᱱᱟᱱᱦᱟ ᱦᱚᱴᱚᱜ ᱟᱨ ᱱᱟᱯᱟᱭ ᱡᱤᱞ ᱪᱟᱴ ᱦᱚᱸ ᱧᱟᱢᱚᱜᱼᱟ᱾ ᱵᱩᱡᱷᱟᱹᱣ ᱠᱮᱫᱟᱢ ᱡᱟᱫᱚᱵ ᱯᱟᱹᱴᱠᱟᱹᱨ ᱫᱟᱫᱟ? ᱫᱮᱱ ᱚᱱᱟ ᱛᱷᱩᱞᱤᱭᱟᱹ ᱫᱩᱧ ᱥᱟᱵ ᱜᱚᱲᱚᱣᱟᱢ ᱜᱮ᱾ ᱢᱟᱱᱮ ᱠᱟᱛᱷᱟ ᱫᱚ ᱦᱩᱭᱩᱜ ᱠᱟᱱᱟ, ᱞᱤᱴᱟᱹ ᱫᱚᱭ ᱯᱤᱴᱷᱟᱹ ᱞᱮᱫᱟ, ᱠᱟᱹᱨᱩ ᱫᱚᱭ ᱢᱟᱹᱨᱩᱜ ᱞᱮᱫᱟ, ᱠᱟᱹᱨᱤᱭᱟᱹ ᱫᱚᱭ ᱵᱷᱟᱹᱨᱭᱟᱹ ᱞᱮᱫᱟ, ᱟᱨ ᱫᱟᱥᱚ ᱫᱚ ᱛᱟᱭᱚᱢ ᱛᱟᱭᱚᱢ ᱨᱮ ᱫᱮᱱ ᱫᱮᱱ ᱛᱮᱭ ᱯᱷᱟᱹᱥᱩᱲ ᱮᱱᱟ᱾ ᱢᱮᱱᱠᱷᱟᱱ ᱯᱟᱹᱪᱩ ᱥᱟᱱᱛᱟᱲ ᱫᱚ ᱵᱟᱝ ᱮ ᱯᱟᱹᱥᱩᱲᱚᱜᱼᱟ᱾ ᱵᱩᱡᱷᱟᱹᱣ ᱠᱮᱫᱟᱢ ᱡᱟᱫᱚᱵ ᱯᱟᱹᱴᱠᱟᱹᱨ ᱫᱟᱫᱟ? ᱪᱚᱞᱚ ᱛᱚᱵᱮ ᱵᱷᱟᱭ ᱯᱟᱹᱪᱩ ᱥᱟᱱᱛᱟᱲ, ᱟᱢ ᱫᱚ ᱵᱟᱢ ᱯᱷᱟᱹᱥᱩᱲᱚᱜᱼᱟ᱾ ᱮᱠᱟᱞ ᱵᱟᱝ᱾ ᱡᱟᱫᱚᱵ ᱯᱟᱹᱴᱠᱟᱹᱨ, ᱱᱚᱣᱟ ᱜᱟᱭᱟᱱ ᱯᱮ ᱟᱸᱡᱚᱢ ᱠᱮᱫᱟ᱾ ᱚᱞ ᱟᱠᱟᱫᱟᱭ ᱵᱟᱫᱚᱞ ᱦᱮᱢᱵᱽᱨᱚᱢ᱾ ᱱᱚᱣᱟ ᱨᱮᱠᱚ ᱥᱮᱞᱮᱫ ᱞᱮᱱᱟ ᱦᱚᱯᱱᱟ ᱢᱟᱹᱡᱷᱤ, ᱨᱟᱢᱮᱥᱣᱚᱨ ᱦᱟᱸᱥᱫᱟ, ᱢᱟᱹᱡᱷᱤ ᱠᱤᱢᱤᱱ ᱛᱮᱫ, ᱥᱩᱱᱫᱚᱨᱤ ᱦᱟᱸᱥᱫᱟ, ᱢᱤᱫ ᱠᱩᱲᱤ ᱦᱚᱯᱚᱱ ᱞᱤᱯᱤ ᱵᱟᱥᱠᱮ, ᱯᱟᱸᱪᱩ ᱥᱟᱱᱛᱟᱲ ᱫᱤᱱᱚᱵᱚᱱᱫᱷᱩ ᱥᱚᱨᱮᱱ ᱟᱨ ᱡᱟᱫᱚ ᱯᱚᱴᱠᱟᱹᱨ ᱨᱮᱫᱚ ᱚᱱᱚᱞ ᱦᱮᱢᱵᱽᱨᱚᱢ᱾ ᱜᱟᱭᱟᱱ ᱟᱹᱨᱩ ᱥᱤᱛᱟᱹᱨᱟᱢ ᱵᱟᱥᱠᱮ, ᱥᱟᱯᱲᱟᱣ ᱜᱚᱲᱚ ᱵᱤᱱᱚᱭ ᱢᱩᱨᱢᱩ᱾ ᱡᱟᱫᱚ ᱯᱩᱴᱠᱟᱹᱨ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱽᱨᱚᱢ᱾